ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱢᱚᱱᱮ ᱨᱮ ᱜᱟᱵᱟᱜ ᱞᱮᱠᱟᱱ ᱡᱤᱠᱮ ᱵᱚᱱ ᱧᱮᱞᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱵᱷᱟᱨᱚᱛ ᱫᱤᱥᱚᱢ ᱨᱮ ᱥᱟᱱᱟᱢ ᱠᱷᱚᱱ ᱞᱟᱹᱴᱩ ᱵᱮᱝᱠ ᱫᱚ ᱚᱠᱟ ᱠᱟᱱᱟ? ᱵᱷᱟᱨᱚᱛᱤᱭᱚ ᱨᱤᱡᱟᱨᱵᱷ ᱵᱮᱝᱠ᱾ ᱛᱟᱹᱨᱩᱵ ᱢᱚᱪᱟ ᱨᱮ ᱛᱤᱱᱟᱹᱜ ᱰᱟᱴᱟ ᱛᱟᱦᱮᱱ ᱠᱟᱱᱟ? 26 ᱜᱚᱴᱟᱝ᱾ ᱫᱷᱟᱹᱨᱛᱤ ᱨᱮ ᱥᱟᱱᱟᱢ ᱠᱷᱚᱱ ᱰᱷᱮᱨ ᱥᱩᱠᱨᱤ ᱚᱠᱟ ᱫᱤᱥᱚᱢ ᱨᱮᱠᱚ ᱟᱹᱥᱩᱞᱮᱫ ᱠᱚᱣᱟ? ᱪᱤᱱ ᱫᱤᱥᱚᱢ᱾ ᱵᱷᱟᱨᱚᱛ ᱫᱤᱥᱚᱢ ᱨᱮ ᱥᱟᱱᱟᱢ ᱠᱷᱚᱱ ᱞᱟᱹᱴᱩ ᱱᱚᱠᱨᱤ ᱫᱚ ᱚᱠᱟ ᱠᱟᱱᱟ? IAS ᱱᱚᱠᱨᱤ᱾ ᱠᱮᱯᱴᱮᱱ ᱠᱩᱞ ᱫᱚ ᱚᱠᱚᱭ ᱵᱚᱱ ᱢᱮᱛᱟᱭ ᱠᱟᱱᱟ? ᱢᱚᱦᱮᱱᱫᱚᱨ ᱥᱤᱝ ᱫᱷᱳᱱᱤ᱾ ᱚᱠᱟ ᱫᱤᱥᱚᱢ ᱨᱮᱱ ᱦᱚᱲ ᱰᱷᱮᱨ ᱪᱟᱭ ᱠᱚ ᱧᱩᱭᱟ? ᱵᱷᱟᱨᱚᱛ ᱫᱤᱥᱚᱢ᱾ ᱵᱷᱟᱨᱚᱛ ᱫᱤᱥᱚᱢ ᱨᱮᱭᱟᱜ ᱨᱟᱥᱴᱨᱤᱭᱚ ᱯᱤᱴᱷᱟᱹ ᱫᱚ ᱪᱮᱫ ᱠᱟᱱᱟ? ᱡᱟᱞᱮᱵᱤ᱾ ᱫᱷᱟᱹᱨᱛᱤ ᱨᱮ ᱥᱟᱱᱟᱢ ᱠᱷᱚᱱ ᱰᱷᱮᱨ ᱚᱠᱟ ᱫᱤᱥᱚᱢ ᱨᱮ ᱟᱹᱞᱩ ᱪᱟᱥ ᱦᱩᱭᱩᱜ ᱠᱟᱱᱟ? ᱨᱩᱥ ᱫᱤᱥᱚᱢ᱾ ᱢᱟᱹᱱᱢᱤᱭᱟᱜ ᱢᱤᱫᱴᱟᱝ ᱢᱮᱫ ᱛᱤᱱᱟᱹᱜ ᱜᱨᱟᱢ ᱢᱮᱱᱟᱜᱼᱟ? 8 ᱜᱨᱟᱢ᱾ ᱚᱠᱟ ᱫᱤᱥᱚᱢ ᱨᱮ ᱫᱩᱱᱤᱭᱟᱹ ᱨᱮᱱᱟᱜ ᱥᱟᱱᱟᱢ ᱠᱷᱚᱱ ᱚᱥᱟᱨ ᱥᱚᱲᱚᱠ ᱢᱮᱱᱟᱜᱼᱟ? ᱵᱨᱟᱡᱤᱞ ᱫᱤᱥᱚᱢ᱾ ᱟᱢᱮᱨᱤᱠᱟ ᱚᱠᱟ ᱫᱤᱥᱚᱢ ᱨᱮᱱ ᱜᱩᱞᱟᱢ ᱮ ᱵᱮᱱᱟᱣ ᱞᱮᱱᱟ? ᱜᱨᱮᱴ ᱵᱨᱤᱴᱮᱱ᱾ ᱚᱠᱟ ᱫᱤᱥᱚᱢ ᱨᱮ ᱰᱷᱮᱨ ᱯᱮᱸᱭᱟᱡᱽ ᱩᱛᱯᱟᱫᱚᱠ ᱦᱩᱭᱩᱜ ᱠᱟᱱᱟ? ᱵᱷᱟᱨᱚᱛ ᱫᱤᱥᱚᱢ᱾ ᱚᱠᱟᱴᱟᱝ ᱵᱷᱤᱴᱟᱢᱤᱱ ᱜᱷᱟᱣ ᱴᱷᱤᱠ ᱨᱮᱱᱟᱜ ᱮ ᱠᱟᱹᱢᱤᱭᱮᱫᱟ? ᱵᱷᱤᱴᱟᱢᱤᱱ K᱾ ᱚᱠᱟ ᱫᱤᱥᱚᱢ ᱨᱮ ᱯᱩᱸᱰ ᱦᱟᱹᱛᱤ ᱢᱮᱱᱟᱜ ᱠᱚᱣᱟ? ᱛᱷᱟᱭᱞᱮᱱᱰ ᱫᱤᱥᱚᱢ᱾ ᱤᱱᱫᱨᱚᱫᱷᱚᱱᱩᱥ ᱨᱮ ᱛᱤᱱᱟᱹᱜ ᱨᱚᱝ ᱛᱟᱦᱮᱱ ᱠᱟᱱᱟ? ᱥᱟᱛ ᱨᱚᱝ᱾ ᱵᱷᱟᱨᱚᱛ ᱨᱮᱱᱟᱜ ᱚᱠᱟ ᱱᱳᱴ ᱨᱮ ᱜᱟᱱᱫᱷᱤ ᱯᱷᱳᱴᱳ ᱵᱟᱝ ᱛᱟᱦᱮᱱ ᱠᱟᱱᱟ? 1 ᱴᱟᱠᱟ ᱱᱳᱴ ᱨᱮ᱾ ᱫᱷᱟᱹᱨᱛᱤ ᱨᱮ ᱥᱟᱱᱟᱢ ᱠᱷᱚᱱ ᱰᱷᱮᱨ ᱚᱠᱟ ᱫᱤᱥᱚᱢ ᱨᱮ ᱢᱳᱵᱟᱭᱤᱞ ᱠᱚ ᱵᱮᱱᱟᱣ ᱫᱟ? ᱪᱤᱱ ᱫᱤᱥᱚᱢ᱾ ᱪᱤᱞᱤ ᱡᱟᱱᱣᱟᱨᱟᱜ ᱛᱚᱣᱟ ᱛᱮ ᱫᱟᱣᱟᱭ ᱠᱚ ᱵᱮᱱᱟᱣ ᱫᱟ? ᱛᱟᱹᱨᱩᱵ ᱮᱸᱜᱟ᱾ ᱪᱤᱞᱤ ᱡᱟᱱᱣᱟᱨ ᱯᱟᱱᱟᱦᱤ ᱦᱚᱨᱚᱜ ᱠᱟᱛᱮ ᱜᱤᱛᱤᱡᱼᱟ? ᱥᱟᱫᱚᱢ᱾ ᱫᱷᱟᱹᱨᱛᱤ ᱨᱮ ᱥᱟᱱᱟᱢ ᱠᱷᱚᱱ ᱰᱷᱮᱨ ᱪᱤᱞᱤ ᱡᱤᱣᱤᱭᱟᱜ ᱡᱚᱱᱥᱚᱝᱠᱷᱭᱟ ᱢᱮᱱᱟᱜᱼᱟ? ᱢᱩᱡ᱾ ᱚᱠᱟ ᱫᱤᱥᱚᱢ ᱠᱤᱪᱨᱤᱡ ᱨᱮ ᱟᱠᱵᱟᱨ ᱠᱚ ᱪᱷᱟᱯᱟᱭᱫᱟ? ᱥᱯᱮᱱ ᱫᱤᱥᱚᱢ᱾ ᱡᱟᱞᱮᱵᱤ ᱨᱮᱭᱟᱜ ᱟᱵᱤᱥᱠᱟᱨ ᱚᱠᱟ ᱫᱤᱥᱚᱢ ᱨᱮ ᱦᱩᱭ ᱟᱠᱟᱱᱟ? ᱤᱨᱟᱱ ᱫᱤᱥᱚᱢ᱾